ᱟᱫᱚ ᱱᱩᱠᱩ ᱵᱟᱹᱵᱩ ᱛᱟᱠᱚ, ᱢᱟᱹᱭ ᱛᱟᱠᱚ ᱡᱮᱢᱚᱱ ᱠᱟᱹᱴᱤᱡ ᱠᱟᱹᱴᱤᱡ ᱠᱚ ᱢᱮᱱᱟᱜ ᱠᱚᱣᱟ, ᱱᱩᱠᱩ ᱢᱚᱡᱽ ᱜᱮ ᱛᱤ ᱛᱷᱟᱭᱚ ᱠᱟᱛᱮ ᱠᱚ ᱥᱟᱨᱦᱟᱣᱮᱫ ᱠᱚᱣᱟ᱾ ᱱᱚᱣᱟ ᱫᱷᱟᱨᱮ ᱦᱚᱸ ᱟᱭᱢᱟ ᱵᱚᱱ ᱫᱩᱲᱩᱵ ᱟᱠᱟᱱᱟ ᱵᱚᱱ, ᱥᱟᱱᱟᱢ ᱠᱚᱴᱷᱮᱱ ᱜᱮ ᱱᱮᱦᱚᱨ ᱠᱟᱱᱟ, ᱩᱱᱠᱩ ᱦᱚᱸ ᱠᱟᱹᱴᱤᱡ ᱛᱤ ᱛᱷᱟᱭᱚ ᱠᱟᱛᱮ ᱥᱟᱨᱦᱟᱣ ᱠᱚᱣᱟ ᱯᱮ, ᱢᱟᱹᱭ ᱵᱤᱴᱤ ᱛᱟᱠᱚ, ᱵᱟᱹᱵᱩ ᱛᱟᱠᱚ᱾ ᱤᱧᱟᱹᱜ ᱧᱩᱛᱩᱢ ᱫᱚ ᱵᱟᱥᱚᱱᱛᱤ ᱦᱮᱢᱵᱨᱚᱢ᱾ ᱤᱧ ᱵᱟ ᱧᱩᱛᱩᱢ ᱫᱚ ᱞᱚᱠᱷᱤᱱᱫᱨᱚ ᱦᱮᱢᱵᱨᱚᱢ᱾ ᱠᱞᱟᱥ 8 ᱨᱮᱧ ᱯᱟᱲᱦᱟᱜᱼᱟ᱾ ᱢᱤᱫᱴᱮᱱ ᱚᱱᱚᱬᱦᱮ ᱤᱧ ᱟᱸᱡᱚᱢ ᱟᱛᱟᱵᱚᱱᱟ᱾ ᱯᱟᱧᱪᱮᱛ ᱵᱩᱨᱩ ᱪᱚᱴ ᱨᱮ ᱦᱟᱹᱲᱩᱭ ᱨᱩᱣᱟᱹᱜ ᱠᱟᱱ ᱟᱠᱟᱞ ᱥᱟᱠᱟᱞ᱾ ᱥᱟᱦᱟᱱ ᱫᱷᱚᱜᱚᱫ ᱫᱷᱚᱜᱚᱫ ᱨᱟᱱᱮ ᱯᱟᱸᱡᱟᱭ᱾ ᱛᱩᱭᱩ ᱞᱮᱢᱮᱧ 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 ᱨᱟᱱᱮ ᱨᱤᱫ᱾ ᱛᱷᱚᱨᱚ ᱛᱷᱚᱨᱚ ᱵᱷᱟᱠᱚ ᱨᱟᱱᱮ ᱞᱟᱜᱟ᱾ ᱛᱩᱭᱩ ᱫᱚ ᱛᱤ ᱛᱩᱱᱩᱢ, ᱨᱩᱸᱰᱟᱹ ᱫᱚ ᱥᱩᱱᱩᱢ ᱵᱚᱸᱜᱟ᱾ ᱵᱩᱨᱩ ᱞᱩᱠᱩᱭ ᱛᱮᱠᱚ ᱡᱷᱟᱲᱮ ᱠᱟᱱᱟ᱾ ᱤᱧᱟᱹᱜ ᱧᱩᱛᱩᱢ ᱫᱚ ᱥᱚᱧᱡᱚᱛᱤ ᱦᱮᱢᱵᱨᱚᱢ᱾ ᱤᱧ ᱵᱟᱵᱟᱣᱟᱜ ᱧᱩᱛᱩᱢ ᱫᱚ ᱞᱚᱠᱷᱤᱱᱫᱨᱚ ᱦᱮᱢᱵᱨᱚᱢ᱾ ᱤᱧ ᱠᱞᱟᱥ 10 ᱨᱮᱧ ᱯᱟᱲᱦᱟᱜ ᱛᱟᱦᱮᱱ ᱛᱮ ᱢᱤᱫᱴᱮᱡ ᱚᱱᱚᱬᱦᱮ ᱤᱧ ᱞᱟᱹᱭᱮᱫ ᱛᱟᱵᱚᱱᱟ᱾ ᱡᱚᱦᱟᱨ ᱜᱮ᱾ ᱥᱤᱫᱩ ᱠᱟᱹᱱᱦᱩ ᱪᱟᱸᱫᱽ ᱵᱷᱟᱭᱨᱚ ᱥᱟᱵ ᱠᱮᱫᱟ ᱠᱚ ᱪᱟᱹᱣᱲᱤ ᱫᱚ, ᱪᱟᱹᱣᱲᱤᱭᱟᱠᱚ ᱞᱟᱦᱟᱭᱟᱠᱚ, ᱜᱤᱨᱟᱹᱣᱟᱠᱚ ᱦᱩᱞ ᱫᱚ᱾ ᱵᱤᱨ ᱵᱩᱨᱩ ᱦᱟᱲ ᱠᱚ ᱯᱟᱨᱚᱢ, ᱟᱛᱟᱝ ᱛᱮᱦᱚᱸ ᱜᱤᱨᱟᱹ ᱫᱚ᱾ ᱟᱥᱮᱱᱟᱵᱚᱱ ᱟᱵᱚ ᱯᱟᱹᱨᱤ, ᱟᱞᱟᱭᱟᱵᱚᱱ ᱡᱤᱣᱤ ᱫᱚ, ᱦᱚᱲᱢᱚ ᱡᱤᱣᱤ ᱫᱚ᱾ ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱᱟ ᱢᱚᱝᱜᱚᱞᱤ ᱢᱩᱨᱢᱩ, ᱤᱧ ᱵᱟᱵᱟᱣᱟᱜ ᱫᱚ ᱜᱳᱯᱟᱞ ᱢᱩᱨᱢᱩ᱾ ᱤᱧ ᱢᱤᱫᱴᱮᱡ ᱚᱱᱚᱬᱦᱮ ᱤᱧ ᱞᱟᱹᱭ ᱥᱮᱴᱮᱨ ᱛᱟᱵᱚᱱᱟ᱾ ᱚᱛᱮ ᱦᱚ ᱥᱟᱱᱛᱟᱲ ᱦᱚᱲ ᱠᱚ ᱢᱮᱛᱟᱢ ᱠᱟᱱ ᱫᱚ ᱢᱟᱛᱟᱞ, ᱢᱤᱫ ᱵᱤᱛᱟᱹ ᱞᱟᱡ ᱞᱟᱹᱜᱤᱫ ᱡᱚᱢ ᱵᱟᱝ ᱠᱩᱞᱟᱹᱜ ᱠᱟᱱ ᱫᱚ ᱪᱮᱫᱟᱜ? ᱜᱤᱫᱽᱨᱟᱹ ᱢᱟᱛᱟᱢ ᱥᱟᱜᱟᱞ ᱥᱟᱜᱟᱞ, ᱰᱩᱵᱤᱭᱟ ᱪᱩᱯᱤᱭᱟ ᱨᱤᱝᱛᱟ, ᱡᱚᱢ ᱵᱟᱝ ᱛᱮ ᱟᱴᱟᱞ ᱵᱟᱴᱟᱞ, ᱵᱷᱟᱜᱟᱣᱟ ᱛᱟᱠᱚ ᱴᱤᱭᱟᱹᱞ ᱴᱟᱯᱟᱞ᱾ ᱚᱲᱟᱜ ᱢᱟᱛᱟᱢ ᱡᱤᱸᱜᱚᱞ ᱡᱚᱝᱜᱚᱞ, ᱧᱤᱫᱟᱹ ᱠᱚ ᱧᱮᱞᱚᱜ ᱥᱮᱨᱢᱟ ᱤᱯᱤᱞ᱾ ᱵᱟᱹᱦᱩ ᱢᱟᱛᱟᱢ ᱦᱮᱸᱫᱮ ᱠᱩᱭᱞᱤ, ᱨᱩᱣᱟᱹ ᱦᱟᱹᱥᱩ ᱛᱮ ᱠᱮᱦᱮᱨ ᱠᱮᱦᱮᱨ᱾ ᱟᱫᱚᱢ ᱢᱮᱱᱟ ᱜᱚᱲᱚᱢ ᱵᱟ, ᱵᱚᱸᱜᱟ ᱡᱚᱡᱚᱢ ᱠᱟᱱ᱾ ᱚᱛᱮ ᱦᱚ ᱥᱟᱱᱛᱟᱲ ᱦᱚᱲ ᱠᱚ ᱢᱮᱛᱟᱢ ᱠᱟᱱ ᱫᱚ ᱢᱟᱛᱟᱞ᱾ ᱡᱚᱦᱟᱨ ᱜᱮ᱾ ᱥᱟᱨᱦᱟᱣ ᱟᱠᱷᱲᱟ, ᱡᱟᱦᱟᱸ ᱞᱮᱠᱟ ᱵᱚᱱ ᱞᱟᱹᱭ ᱠᱟᱫᱟ ᱥᱟᱶᱛᱟ ᱟᱹᱠᱤᱞ ᱥᱟᱨᱦᱟᱣ ᱟᱠᱷᱲᱟ, ᱛᱚ ᱱᱚᱣᱟ ᱥᱟᱶᱛᱟ ᱟᱹᱠᱤᱞ ᱥᱟᱨᱦᱟᱣ ᱟᱠᱷᱲᱟ ᱨᱮ ᱟᱯᱮ ᱯᱮ ᱥᱮᱴᱮᱨ ᱟᱠᱟᱱᱟ᱾ ᱟᱨ ᱨᱟᱹᱥᱠᱟᱹ ᱫᱚ ᱱᱚᱣᱟ ᱠᱟᱱᱟ ᱡᱮ ᱟᱯᱮ ᱯᱮ ᱨᱚᱲ ᱫᱟᱲᱮᱭᱟᱜ ᱠᱟᱱᱟ ᱥᱮ ᱱᱚᱝᱠᱟ ᱢᱚᱡᱽ ᱜᱮᱯᱮ ᱡᱟᱦᱟᱱᱟᱜ ᱵᱟᱨᱭᱟ ᱜᱟᱱ ᱠᱟᱛᱷᱟ ᱯᱮ ᱥᱮ ᱱᱚᱣᱟ ᱡᱟᱦᱟᱸ ᱱᱤᱛᱚᱜ ᱚᱱᱚᱬᱦᱮ ᱵᱚᱱ ᱞᱟᱹᱭ ᱫᱟᱵᱚᱱ, ᱚᱱᱚᱬᱦᱮ ᱯᱮ ᱞᱟᱹᱭ ᱫᱟᱲᱮᱭᱟᱜ ᱠᱟᱱᱟ, ᱟᱹᱰᱤ ᱨᱟᱹᱥᱠᱟᱹ ᱜᱮᱞᱮ ᱵᱩᱡᱽ ᱠᱮᱫᱟ᱾ ᱢᱚᱝᱜᱚᱞᱤ ᱢᱟᱹᱭ ᱞᱟᱹᱜᱤᱫ ᱟᱨ ᱢᱤᱫ ᱫᱷᱟᱣ ᱟᱨ ᱛᱤ ᱵᱚᱱ ᱛᱷᱟᱭᱚ ᱞᱮᱠᱷᱟᱱ ᱱᱟᱯᱟᱭ ᱵᱩᱡᱩᱜᱼᱟ᱾ ᱱᱤᱛᱚᱜ ᱫᱚ ᱡᱚᱦᱟᱨ ᱜᱮ, ᱤᱧ ᱢᱤᱫᱴᱮᱱ ᱚᱱᱚᱬᱦᱮ ᱤᱧ ᱞᱟᱹᱭ ᱟᱸᱡᱚᱢ ᱟᱵᱚᱱ ᱠᱟᱱᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱨᱚᱵᱤᱱᱟ ᱴᱩᱰᱩ᱾ ᱟᱨ ᱤᱧ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱥᱩᱯᱚᱞ ᱴᱩᱰᱩ᱾ ᱟᱨ ᱤᱧ ᱠᱞᱟᱥ ᱨᱤᱧ ᱯᱟᱲᱦᱟᱜᱼᱟ 11᱾ ᱦᱚᱭ ᱵᱷᱟᱨᱰᱚ ᱨᱟᱠᱟᱵ ᱟᱠᱟᱱ, ᱵᱤᱡᱽᱞᱤ ᱫᱚᱵᱮᱞ ᱫᱚᱵᱮᱞ, ᱪᱮᱛᱟᱱ ᱥᱮᱫ ᱮ ᱨᱤᱢᱤᱞ ᱟᱠᱟᱫ, ᱪᱮᱛᱟᱱ ᱥᱮᱫ ᱮ ᱨᱤᱢᱤᱞ ᱟᱠᱟᱫ᱾ ᱥᱚᱛᱚᱨ ᱛᱟᱦᱮᱱ ᱯᱮ᱾ ᱥᱟᱥᱟᱝ ᱟᱨᱟᱜ ᱨᱤᱢᱤᱞ ᱟᱠᱟᱫ ᱮ᱾ ᱥᱟᱥᱟᱝ ᱟᱨᱟᱜ ᱨᱤᱢᱤᱞ ᱟᱠᱟᱫ ᱩᱛᱛᱚᱨ ᱯᱚᱥᱪᱤᱢ ᱠᱚᱱᱟ ᱨᱮ᱾ ᱡᱚᱦᱟᱨ ᱜᱮ᱾ ᱡᱚᱦᱟᱨ ᱜᱮ, ᱤᱧᱟᱹᱜ ᱧᱩᱛᱩᱢ ᱫᱮᱵᱤ ᱠᱤᱥᱠᱩ, ᱤᱧ ᱵᱟᱵᱟᱣᱟᱜ ᱧᱩᱛᱩᱢ ᱥᱚᱱᱛᱳᱥ ᱠᱤᱥᱠᱩ, ᱤᱧ ᱠᱞᱟᱥ 4 ᱨᱮᱧ ᱯᱟᱲᱦᱟᱜᱼᱟ᱾ ᱚᱱᱟ ᱚᱱᱚᱬᱦᱮ ᱧᱩᱛᱩᱢ ᱫᱚ ᱦᱩᱭᱩᱜ ᱠᱟᱱᱟ ᱡᱚᱞᱟᱭ, ᱚᱞ ᱠᱟᱫᱟ ᱤᱱᱫᱨᱚ ᱱᱟᱨᱟᱭᱚᱱ ᱢᱩᱨᱢᱩ᱾ ᱟᱥᱟᱲ ᱥᱟᱭ, ᱟᱥᱟᱲ ᱥᱟᱭ ᱵᱷᱟᱫᱚᱨ, ᱟᱥᱟᱲ ᱥᱟᱭ ᱡᱟᱹᱯᱩᱫ ᱫᱤᱱ, ᱡᱷᱤᱴᱤᱨ ᱡᱷᱤᱴᱤᱨ ᱥᱟᱨᱟ ᱵᱮᱲᱟ ᱨᱟᱠᱟᱵ ᱫᱟᱭ, ᱨᱟᱠᱟᱵ ᱫᱟᱭ, ᱨᱟᱠᱟᱵ ᱫᱟᱭ᱾ ᱵᱤᱨᱚᱢ ᱨᱮᱱᱟᱜ ᱧᱩᱛᱩᱢ ᱵᱟᱵᱚᱱ, ᱧᱩᱛᱩᱢ ᱵᱟᱵᱚᱱ, ᱧᱩᱛᱩᱢ ᱵᱚᱱ ᱮᱢ ᱠᱷᱚᱱᱟᱜ ᱵᱟᱹᱫᱽ ᱵᱟᱹᱭᱦᱟᱹᱲ, ᱵᱟᱹᱫᱽ ᱵᱟᱹᱭᱦᱟᱹᱲ ᱨᱮᱱᱟᱜ, ᱵᱟᱹᱫᱽ ᱵᱟᱹᱭᱦᱟᱹᱲ ᱨᱮᱱᱟᱜ, ᱵᱟᱹᱫᱽ ᱵᱟᱹᱭᱦᱟᱹᱲ ᱨᱮᱱᱟᱜ᱾ ᱡᱚᱦᱟᱨ᱾ ᱤᱧᱟᱹᱜ ᱧᱩᱛᱩᱢ ᱫᱚ ᱥᱚᱦᱟᱜᱤ ᱢᱩᱨᱢᱩ, ᱤᱧ ᱵᱟᱵᱟᱣᱟᱜ ᱧᱩᱛᱩᱢ ᱫᱚ ᱨᱚᱵᱤ ᱠᱩᱢᱟᱨ ᱢᱩᱨᱢᱩ, ᱤᱧ ᱫᱚ ᱠᱞᱟᱥ 9 ᱨᱤᱧ ᱯᱟᱲᱦᱟᱜ ᱛᱟᱦᱮᱱᱟ᱾ ᱤᱧ ᱢᱤᱫᱴᱮᱡ ᱚᱱᱚᱬᱦᱮᱧ ᱞᱟᱹᱭ ᱪᱟᱞᱟᱜ ᱠᱟᱱᱟ᱾ ᱵᱩᱰᱩ ᱜᱟᱹᱲᱤ ᱛᱟᱦᱮᱸ ᱠᱟᱱᱟᱭ ᱢᱟᱨᱟᱝ ᱢᱚᱥᱛᱚ ᱜᱟᱹᱲᱤ, ᱫᱤᱱᱟᱹᱢ ᱦᱤᱞᱳᱜ ᱦᱚᱦᱚ ᱠᱚᱜᱼᱟᱭ ᱵᱟᱲᱜᱮ ᱨᱮᱭᱟᱜ ᱡᱟᱹᱲᱤ᱾ ᱟᱹᱜᱩᱭᱟᱭ ᱵᱟᱹᱵᱩ ᱵᱟᱵᱟ ᱫᱤᱱᱟᱹᱢ ᱠᱟᱭᱨᱟ ᱵᱤᱞᱤ, ᱦᱤᱡᱩᱜ ᱥᱮᱱᱚᱜ ᱦᱚᱨ ᱰᱟᱦᱟᱨ ᱨᱮ ᱮᱥᱮᱫᱮᱭᱟᱭ ᱦᱤᱞᱤ᱾ ᱡᱚᱦᱟᱨ ᱜᱮ᱾ ᱡᱚᱦᱟᱨ ᱜᱮ, ᱤᱧᱟᱹᱜ ᱧᱩᱛᱩᱢ ᱱᱮᱦᱟ ᱥᱚᱨᱮᱱ, ᱤᱧ ᱵᱟᱵᱟᱣᱟᱜ ᱫᱚ ᱥᱩᱱᱤᱞ ᱥᱚᱨᱮᱱ᱾ ᱤᱧ ᱠᱞᱟᱥ 9 ᱨᱤᱧ ᱯᱟᱲᱦᱟᱜ ᱛᱟᱦᱮᱱᱟ᱾ ᱤᱧ ᱢᱤᱫᱴᱮᱡ ᱚᱱᱚᱬᱦᱮ ᱞᱟᱹᱭ ᱠᱟᱛᱮᱧ ᱟᱸᱡᱚᱢ ᱯᱮᱭᱟ᱾ ᱚᱱᱚᱬᱦᱮ ᱨᱮᱱᱟᱜ ᱧᱩᱛᱩᱢ ᱥᱮᱛᱟᱜ ᱠᱟᱹᱢᱤ᱾ ᱚᱞ ᱟᱠᱟᱫᱟᱭ ᱪᱟᱰᱟ ᱴᱩᱰᱩ᱾ ᱮ ᱛᱟᱞᱟ ᱢᱟᱹᱭ, ᱛᱟᱞᱟ ᱢᱟᱹᱭ, ᱨᱟᱪᱟ ᱡᱚᱜᱽ ᱢᱮ, ᱜᱟᱹᱭ ᱜᱚᱲᱟ ᱠᱟᱰᱟ ᱜᱚᱲᱟ ᱜᱩᱨᱤᱡ ᱜᱮᱡ ᱢᱮ, ᱦᱟᱱᱛᱮ ᱱᱟᱛᱮ ᱡᱚᱵᱽᱨᱟ ᱱᱚᱜᱼᱚᱭ ᱡᱚᱜ ᱴᱟᱺᱰᱤ ᱢᱮ, ᱫᱮᱢᱮᱨ ᱫᱮᱢᱮᱨ ᱫᱤᱯᱤᱞ ᱠᱟᱛᱮ ᱵᱟᱹᱫ ᱤᱫᱤ ᱢᱮ, ᱚᱱᱛᱮ ᱛᱷᱚᱲᱟ ᱵᱟᱹᱫ ᱠᱷᱚᱱᱟᱜ ᱫᱟᱹᱛᱟᱹᱱ ᱦᱤᱡᱩᱜ ᱢᱮ, ᱥᱤᱞᱮᱴ ᱯᱚᱛᱚᱵ ᱥᱟᱵ ᱠᱟᱛᱮ ᱚᱞᱚᱜ ᱫᱩᱲᱩᱵ ᱢᱮ᱾ ᱡᱚᱦᱟᱨ ᱜᱮ᱾ ᱦᱳᱭ, ᱟᱢᱟᱜ ᱧᱩᱛᱩᱢ? ᱤᱧᱟᱹᱜ ᱧᱩᱛᱩᱢ ᱫᱚ ᱟᱭᱥᱟ ᱢᱟᱨᱰᱤ᱾ ᱟᱹᱰᱤ ᱱᱟᱯᱟᱭ᱾ ᱟᱨ ᱚᱱᱚᱬᱦᱮᱢ ᱞᱟᱹᱭᱟ ᱛᱚ? ᱯᱟᱧᱪᱮᱛ ᱵᱩᱨᱩ ᱪᱚᱴ ᱨᱮ ᱦᱟᱹᱨᱩᱭ ᱨᱩᱣᱟᱹᱜ ᱠᱟᱱ ᱟᱠᱟᱞ ᱥᱟᱠᱟᱞ᱾ ᱥᱚᱜᱚᱫ ᱨᱚᱜᱚ ᱨᱚᱜᱚ ᱨᱟᱱᱮ ᱨᱤᱫᱟ᱾ ᱪᱮᱢᱮᱧ ᱨᱮᱢᱮᱧ ᱢᱮᱢᱮᱧ ᱨᱟᱱᱮ ᱨᱟᱱᱮ ᱞᱟᱜᱟ᱾ ᱦᱚᱨᱚ ᱛᱚᱠᱚ ᱵᱚᱠᱚ ᱨᱟᱱᱮ ᱞᱟᱜᱟ᱾ ᱛᱩᱭᱩ ᱫᱚ ᱛᱤ ᱛᱩᱱᱩᱢ, ᱨᱩᱸᱰᱟᱹ ᱫᱚ ᱥᱩᱱᱩᱢ ᱵᱚᱸᱜᱟ᱾ ᱵᱩᱨᱩ ᱢᱩᱠᱩᱞ ᱛᱤᱠᱤᱱ ᱫᱟᱨᱮ ᱠᱟᱱᱟ᱾ ᱡᱚᱦᱟᱨ᱾ ᱟᱭᱟᱜ ᱩᱯᱨᱩᱢ ᱮ ᱞᱟᱹᱭᱟ ᱞᱟᱦᱟᱛᱮ᱾ ᱵᱟᱹᱵᱩ, ᱟᱢᱟᱜ ᱧᱩᱛᱩᱢ ᱫᱚ ᱪᱮᱫ? ᱛᱟᱨᱟᱥ ᱢᱟᱨᱰᱤ᱾ ᱟᱨ ᱚᱱᱚᱬᱦᱮ ᱮᱢ ᱞᱟᱹᱭᱟ ᱛᱚ? ᱦᱮᱸ᱾ ᱚᱱᱚᱬᱦᱮ ᱮᱢ ᱞᱟᱹᱭᱟ ᱛᱚ? ᱦᱮᱸ᱾ ᱟᱪᱪᱷᱟ, ᱴᱷᱤᱠ ᱜᱮᱭᱟ, ᱢᱟ ᱛᱟᱦᱞᱮ ᱚᱱᱚᱬᱦᱮ ᱞᱟᱹᱭ ᱛᱟᱵᱚᱱ ᱢᱮ᱾ ᱤᱧ ᱵᱟᱵᱟᱣᱟᱜ ᱧᱩᱛᱩᱢ ᱫᱚ ᱨᱚᱵᱤᱱ ᱢᱟᱨᱰᱤ, ᱵᱚᱸᱜᱟ ᱛᱟᱞᱟ ᱟᱠᱟᱱᱟᱭ᱾ ᱤᱧ ᱢᱤᱫᱴᱮᱡ ᱚᱱᱚᱬᱦᱮ ᱤᱧ ᱞᱟᱹᱭᱫᱟ᱾ ᱚᱱᱚᱬᱦᱮ ᱨᱮᱱᱟᱜ ᱧᱩᱛᱩᱢ ᱫᱚ ᱠᱟᱱᱟ ᱥᱮᱛᱟᱜ ᱠᱟᱹᱢᱤ᱾ ᱮ ᱛᱟᱞᱟ ᱢᱟᱹᱭ, ᱛᱟᱞᱟ ᱢᱟᱹᱭ, ᱨᱟᱪᱟ ᱡᱚᱜ ᱢᱮ, ᱜᱟᱹᱭ ᱜᱚᱲᱟ ᱠᱟᱰᱟ ᱜᱚᱲᱟ ᱜᱩᱨᱤᱡ ᱜᱮᱡ ᱢᱮ, ᱦᱟᱱᱛᱮ ᱱᱟᱛᱮ ᱡᱚᱵᱽᱨᱟ ᱱᱚᱜᱼᱚᱭ ᱡᱚᱜ ᱴᱟᱺᱰᱤ ᱢᱮ, ᱫᱮᱢᱮᱞ ᱫᱮᱢᱮᱞ ᱫᱤᱯᱤᱞ ᱠᱟᱛᱮ ᱵᱟᱹᱫᱽ ᱛᱮ ᱤᱫᱤ ᱢᱮ, ᱚᱱᱛᱮ ᱛᱚᱨᱟ ᱵᱟᱸᱫᱽ ᱠᱷᱚᱱᱟᱜ ᱫᱟᱹᱛᱟᱹᱱᱤ ᱦᱤᱡᱩᱜ ᱢᱮ, ᱥᱤᱞᱮᱴ ᱯᱚᱛᱚᱵ ᱥᱟᱵ ᱠᱟᱛᱮ ᱚᱞᱚᱜ ᱫᱩᱲᱩᱵ ᱢᱮ᱾ ᱡᱚᱦᱟᱨ ᱜᱮ᱾ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱱᱮᱦᱟ ᱵᱮᱥᱨᱟ᱾ ᱤᱧ ᱵᱟᱵᱟᱭᱟᱜ ᱧᱩᱛᱩᱢ ᱦᱩᱭᱩᱜ ᱠᱟᱱᱟ ᱫᱩᱨᱜᱟ ᱵᱮᱥᱨᱟ᱾ ᱤᱧ ᱠᱞᱟᱥ 5 ᱨᱮ ᱯᱟᱲᱦᱟᱜ ᱟᱹᱧ᱾ ᱞᱟᱡᱟᱣ ᱪᱮᱫᱟᱜ? ᱚᱞ ᱠᱟᱜᱼᱟᱭ ᱡᱚᱭᱚᱱᱛᱤ ᱵᱟᱥᱠᱮ᱾ ᱞᱟᱡᱟᱣ ᱪᱮᱫᱟᱜ ᱢᱚᱪᱟ ᱨᱮ ᱟᱢᱟᱜ ᱡᱟᱱᱟᱢ ᱟᱲᱟᱝ ᱨᱚᱲ ᱛᱮ? ᱡᱟᱹᱛᱤᱭᱟᱜ ᱜᱚᱨᱚᱵ ᱥᱟᱱᱛᱟᱲᱤ ᱨᱮ ᱢᱮᱱᱟᱜ, ᱩᱯᱨᱩᱢ ᱢᱮᱭᱟᱭ ᱢᱚᱡᱽ ᱛᱮ᱾ ᱞᱟᱡᱟᱣ ᱪᱮᱫᱟᱜ ᱡᱚᱦᱟᱨ ᱛᱮ ᱟᱢ ᱡᱟᱦᱮᱨ ᱵᱚᱸᱜᱟ ᱠᱷᱳᱲ ᱨᱮ? ᱩᱯᱨᱩᱢ ᱮ ᱥᱚᱫᱚᱨ ᱚᱠᱛᱚ ᱨᱮᱱᱟᱜ ᱡᱟᱹᱛᱤ᱾ ᱞᱟᱡᱟᱣ ᱪᱮᱫᱟᱜ ᱡᱚᱦᱟᱨ ᱛᱮ ᱟᱢ ᱡᱟᱦᱮᱨ ᱵᱚᱸᱜᱟ ᱠᱷᱳᱲ ᱨᱮ? ᱚᱱᱟ ᱜᱮᱛᱚ ᱠᱟᱱᱟ ᱥᱮᱨᱣᱟ ᱨᱮᱱᱟᱜ ᱠᱷᱮᱨᱣᱟᱲ ᱦᱚᱯᱚᱱ ᱛᱟᱞᱟᱨᱮ᱾ ᱞᱟᱡᱟᱣ ᱪᱮᱫᱟᱜ ᱢᱚᱱᱮᱨᱮ ᱟᱢᱟᱜ ᱵᱟᱦᱟ ᱥᱚᱨᱦᱟᱭ ᱞᱟᱹᱭᱛᱮ? ᱩᱯᱨᱩᱢ ᱮ ᱥᱚᱫᱚᱨ ᱚᱠᱛᱚ ᱨᱮᱱᱟᱜ ᱡᱟᱹᱛᱤᱭᱟ ᱫᱷᱚᱨᱚᱢ ᱟᱠᱷᱲᱟ ᱛᱮ᱾ ᱞᱟᱡᱟᱣ ᱪᱮᱫᱟᱜ ᱢᱮᱫ ᱨᱮ ᱟᱢᱟᱜ ᱯᱩᱛᱷᱤ ᱯᱚᱛᱚᱵ ᱯᱟᱲᱦᱟᱣ? ᱡᱟᱹᱛᱤᱭᱟ ᱥᱟᱬᱮᱥ ᱚᱱᱟᱨᱮ ᱢᱮᱱᱟᱜ, ᱵᱷᱟᱜᱮ ᱵᱟᱹᱲᱤᱡ ᱮᱢ ᱵᱩᱡᱽ ᱵᱟᱪᱷᱟᱣ᱾ ᱡᱚᱦᱟᱨ᱾ ᱟᱹᱰᱤ ᱢᱚᱡᱽ ᱜᱮ ᱠᱚ ᱵᱩᱡᱟ, ᱥᱟᱶᱛᱮ ᱢᱤᱫᱴᱮᱱ ᱥᱟᱦᱚᱥ ᱠᱚ ᱵᱩᱡᱟ ᱠᱚ ᱢᱮᱱᱛᱮ ᱡᱮ ᱟᱞᱮ ᱥᱟᱶᱛᱮ ᱦᱚᱸ ᱢᱮᱱᱟᱜ ᱠᱚᱣᱟ᱾ ᱚᱱᱟ ᱠᱷᱟᱹᱛᱤᱨ ᱛᱮ ᱥᱟᱱᱟᱢ ᱠᱚ ᱴᱷᱮᱱ ᱜᱮ ᱱᱮᱦᱚᱨ ᱛᱟᱦᱮᱱ ᱠᱟᱱᱟ, ᱟᱯᱮ ᱛᱤ ᱛᱷᱟᱭᱚ ᱠᱟᱛᱮ ᱵᱟᱹᱵᱩ ᱛᱟᱠᱚ ᱢᱟᱹᱭ ᱛᱟᱠᱚ ᱠᱟᱹᱴᱤᱡ ᱠᱚ ᱥᱟᱨᱦᱟᱣ ᱠᱚ ᱛᱟᱵᱚᱱᱟ᱾ ᱟᱵᱚ ᱱᱤᱡᱮᱨᱮᱱ ᱜᱮ ᱵᱟᱹᱵᱩ ᱢᱟᱹᱭ ᱛᱟᱠᱚ ᱠᱟᱱᱟ ᱠᱚ, ᱱᱩᱠᱩ ᱡᱩᱫᱤ ᱟᱵᱚ ᱵᱟᱵᱚᱱ ᱥᱟᱨᱦᱟᱣ ᱠᱚᱣᱟ, ᱚᱠᱚᱭ ᱥᱟᱨᱦᱟᱣ ᱠᱚᱣᱟᱭ? ᱟᱵᱚ ᱥᱟᱨᱦᱟᱣ ᱞᱟᱹᱜᱤᱫ ᱫᱚ ᱮᱴᱟᱜ ᱠᱷᱚᱡ ᱫᱚ ᱵᱟᱝ ᱠᱚ ᱦᱤᱡᱩᱜ ᱟᱠᱚ, ᱟᱵᱚ ᱜᱮ ᱥᱟᱨᱦᱟᱣ ᱠᱚ ᱦᱩᱭᱩᱜ ᱛᱟᱵᱚᱱᱟ, ᱟᱵᱚ ᱜᱮ ᱚᱱᱟ ᱰᱟᱦᱟᱨ ᱩᱫᱩᱜ ᱟᱠᱚ ᱦᱩᱭᱩᱜ ᱛᱟᱵᱚᱱᱟ᱾ ᱚᱱᱟ ᱠᱷᱟᱹᱛᱤᱨ ᱛᱮ ᱵᱟᱨ ᱵᱟᱨ ᱱᱮᱦᱚᱨ, ᱡᱟᱦᱟᱸ ᱥᱮᱫ ᱜᱮᱵᱚᱱ ᱫᱩᱲᱩᱵ ᱟᱠᱟᱱᱟ ᱵᱚᱱ, ᱟᱵᱚ ᱡᱟᱦᱟᱸᱭ ᱠᱚᱜᱮ ᱠᱟᱹᱴᱤᱡ ᱠᱚᱥᱴᱚ ᱠᱟᱛᱮ, ᱛᱤ ᱛᱷᱟᱭᱚ ᱠᱟᱛᱮ ᱵᱟᱹᱵᱩ ᱢᱟᱹᱭ ᱛᱟᱠᱚ ᱯᱮ ᱥᱟᱨᱦᱟᱣ ᱠᱚᱣᱟ᱾ ᱱᱤᱛᱚᱜ ᱫᱚ ᱨᱟᱡᱽᱠᱩᱢᱟᱨᱤ ᱢᱟᱨᱰᱤ ᱢᱟᱹᱭ ᱱᱤᱛᱚᱜ ᱚᱱᱚᱬᱦᱮ ᱟᱸᱡᱚᱢ ᱵᱚᱱᱟᱭ᱾ ᱢᱟᱹᱭ, ᱟᱢᱟᱜ ᱩᱯᱨᱩᱢᱮᱢ ᱞᱟᱹᱭᱟ ᱟᱨ ᱚᱱᱚᱬᱦᱮ ᱮᱢ ᱞᱟᱹᱭᱟ, ᱦᱳᱭ ᱥᱮ? ᱤᱧᱟᱹᱜ ᱧᱩᱛᱩᱢ ᱫᱚ ᱨᱟᱡᱽᱠᱩᱢᱟᱨᱤ ᱢᱟᱨᱰᱤ᱾ ᱤᱧ ᱵᱟᱵᱟᱣᱟᱜ ᱧᱩᱛᱩᱢ ᱫᱚ ᱨᱚᱵᱤᱫᱷᱚᱱ ᱢᱟᱨᱰᱤ᱾ ᱤᱧ ᱜᱚᱜᱚᱣᱟᱜ ᱧᱩᱛᱩᱢ ᱫᱚ ᱨᱩᱯᱟᱞᱤ ᱢᱟᱨᱰᱤ᱾ ᱤᱧ ᱢᱤᱫᱴᱮᱡ ᱚᱱᱚᱬᱦᱮ ᱤᱧ ᱞᱟᱹᱭ ᱟᱸᱡᱚᱢ ᱵᱚᱱ ᱠᱟᱱᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱱᱮ ᱧᱮᱞᱚᱜ ᱠᱟᱱ᱾ ᱚᱞ ᱠᱟᱫᱟᱭ ᱯᱚᱱᱰᱤᱛ ᱨᱚᱜᱷᱩᱱᱟᱛᱷ ᱢᱩᱨᱢᱩ᱾ ᱦᱟᱱᱮ ᱧᱮᱞᱚᱜ ᱠᱟᱱᱟ, ᱵᱩᱨᱩ ᱧᱮᱞᱚᱜ ᱠᱟᱱᱟ, ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱫᱟᱨᱮ ᱠᱚ ᱢᱮᱱᱟᱜ, ᱫᱷᱤᱨᱤ ᱠᱚ ᱢᱮᱱᱟᱜ᱾ ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ᱾ ᱡᱚᱦᱟᱨ᱾ ᱤᱧ ᱵᱟᱵᱟᱣᱟᱜ ᱧᱩᱛᱩᱢ ᱥᱚᱢᱮᱛ ᱥᱚᱨᱮᱱ᱾ ᱤᱧ ᱢᱤᱫᱴᱮᱱ ᱚᱱᱚᱬᱦᱮᱧ ᱞᱟᱹᱭᱟ᱾ ᱚᱞ ᱠᱟᱫᱟᱭ ᱯᱚᱱᱰᱤᱛ ᱨᱚᱜᱷᱩᱱᱟᱛᱷ ᱢᱩᱨᱢᱩ᱾ ᱚᱞ ᱢᱮᱱᱟᱜ ᱛᱟᱢ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ, ᱟᱢ ᱦᱚᱸ ᱢᱮᱱᱟᱢ᱾ ᱚᱞᱮᱢ ᱟᱫ ᱞᱮᱢ, ᱫᱷᱚᱨᱚᱢᱮᱢ ᱟᱫ ᱞᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟᱭ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞᱟᱭ, ᱟᱢ ᱜᱮ ᱧᱮᱞ ᱢᱮ᱾ ᱡᱚᱦᱟᱨ᱾